ᱦᱳᱭ᱾ ᱱᱚᱜᱼᱚᱭ ᱱᱤᱛᱚᱜ ᱯᱩᱨᱟᱹ ᱪᱟᱹᱞᱩᱜ ᱛᱟᱵᱚᱱᱟ᱾ Continue second. ᱴᱷᱤᱠ ᱟᱪᱷᱮ᱾ ᱚᱱᱠᱟ ᱨᱚᱝ᱾ ᱚᱱᱠᱟ ᱨᱚᱝ᱾ ᱯᱩᱨᱟᱹ, ᱯᱩᱨᱟᱹ ᱩᱱᱩᱢᱚᱜᱼᱟ᱾ ᱯᱩᱨᱟᱹ ᱯᱷᱮᱰᱟᱛ ᱯᱩᱨᱟᱹ ᱩᱱᱩᱢᱚᱜᱼᱟ᱾ ᱫᱟᱜ ᱵᱚᱫᱚᱞ ᱧᱚᱜ᱾ ᱦᱳᱭ ᱥᱮ, ᱡᱚᱛᱚ ᱫᱟᱜ ᱱᱚᱣᱟ ᱵᱤᱱ ᱫᱩᱞᱟ ᱚᱸᱰᱮ᱾ ᱡᱚᱦᱟᱨ ᱧᱚᱜ ᱠᱟᱛᱮ ᱵᱤᱱ ᱫᱩᱞᱟ ᱮᱠᱫᱚᱢ ᱞᱚᱴᱟ ᱨᱮᱱᱟᱜ ᱚᱱᱟ ᱠᱚ ᱫᱩᱞ ᱨᱟᱠᱟᱵ ᱢᱮ᱾ ᱯᱷᱮᱰᱟᱛ ᱨᱮ ᱫᱩᱞ ᱢᱮ᱾ ᱯᱷᱮᱰᱟᱛ ᱨᱮ᱾ ᱴᱷᱤᱠ ᱥᱮ ᱜᱤᱫᱽᱨᱟᱹ᱾ ᱡᱚᱦᱟᱨ ᱜᱮ᱾ ᱛᱮᱦᱮᱧ ᱟᱵᱚ ᱡᱟᱢᱫᱟ ᱵᱞᱚᱠ BDO ᱜᱚᱢᱠᱮ, ᱠᱟᱞᱩᱨᱟᱢ ᱢᱟᱹᱡᱷᱤ ᱜᱚᱢᱠᱮ ᱛᱤᱠᱤᱱ ᱛᱮᱦᱮᱧ ᱱᱚᱣᱟ ᱩᱞᱤᱰᱤ ᱡᱟᱦᱮᱨ ᱜᱟᱲ ᱨᱮ ᱩᱞᱤᱰᱤ ᱢᱟᱹᱡᱷᱤ ᱵᱟᱵᱟ ᱥᱟᱶᱛᱮ ᱱᱟᱭᱠᱮ ᱵᱟᱵᱟ ᱛᱩᱞᱩᱡ ᱱᱚᱜᱼᱚᱭ ᱡᱟᱦᱮᱨ ᱫᱟᱨᱮ, ᱡᱟᱦᱟᱸ ᱵᱚᱱ ᱢᱮᱛᱟᱜ ᱠᱟᱱᱟ ᱟᱵᱚ ᱫᱷᱚᱨᱚᱢ ᱫᱟᱨᱮ, ᱥᱟᱨᱡᱚᱢ ᱫᱟᱨᱮ ᱨᱚᱦᱚᱭ ᱥᱟᱹᱛ ᱠᱮᱜᱼᱟ ᱠᱤᱱ ᱟᱵᱚᱨᱤᱱ ᱫᱷᱚᱨᱚᱢ ᱵᱚᱸᱜᱟ ᱠᱚ ᱞᱟᱹᱜᱤᱫ, ᱥᱟᱨᱱᱟ ᱫᱷᱚᱨᱚᱢ ᱵᱚᱸᱜᱟ ᱠᱚ ᱞᱟᱹᱜᱤᱫ᱾ ᱟᱨ ᱥᱟᱱᱟᱢ ᱠᱚ ᱢᱟᱱᱣᱟ ᱱᱚᱣᱟ ᱧᱩᱛᱩᱢ ᱛᱮ ᱟᱞᱮ ᱛᱷᱩᱢ ᱞᱮ ᱟᱹᱥᱤ ᱠᱟᱱᱟ, ᱛᱷᱩᱢ ᱞᱮ ᱠᱷᱚᱡᱽ ᱡᱚᱝ ᱠᱟᱱᱟ, ᱛᱟᱠᱤ ᱱᱚᱝᱠᱟ ᱜᱮ ᱡᱟᱦᱮᱨ ᱵᱚᱸᱜᱟ ᱛᱩᱞᱩᱡ ᱥᱟᱱᱟᱢ ᱠᱚᱣᱟᱜ ᱢᱚᱱᱮ ᱦᱤᱡᱩᱜ ᱢᱟ, ᱫᱟᱨᱮ ᱞᱟᱨᱮ ᱵᱚᱱ ᱨᱚᱦᱚᱭ ᱢᱟ᱾ ᱡᱮᱢᱚᱱ ᱠᱚ ᱢᱮᱱ ᱞᱮᱠᱟ, ᱥᱟᱨᱱᱟ ᱫᱷᱚᱨᱚᱢ ᱵᱚᱸᱜᱟ ᱵᱩᱨᱩ ᱫᱚ ᱡᱷᱤᱞᱤᱢᱤᱞᱤ ᱪᱮ ᱥᱚᱱᱟ ᱨᱩᱯᱟᱹ ᱛᱮᱫᱚ ᱥᱟᱡᱟᱣ ᱫᱚ ᱵᱟᱝ ᱠᱚ ᱠᱷᱚᱡᱽ ᱠᱟᱱᱟ, ᱩᱱᱠᱩ ᱫᱚ ᱥᱩᱢᱟᱹᱱ ᱫᱟᱨᱮ ᱞᱟᱨᱮ ᱛᱮ ᱥᱟᱡᱟᱣ ᱡᱟᱦᱮᱨ ᱜᱟᱲ ᱠᱚ ᱠᱷᱚᱡᱽ ᱠᱟᱱᱟ᱾ ᱟᱨ ᱚᱱᱠᱟ ᱜᱮᱵᱚᱱ ᱥᱟᱡᱟᱣ ᱢᱟ ᱢᱮᱱᱛᱮ ᱱᱮᱦᱚᱨ ᱦᱚᱸ ᱛᱟᱦᱮᱱ ᱠᱟᱱᱟ᱾ ᱟᱫᱚ ᱵᱤᱰᱤᱳ ᱜᱚᱢᱠᱮ ᱛᱟᱹᱠᱤᱱ ᱱᱟᱥᱮᱱᱟᱜ ᱠᱤᱱ ᱞᱟᱹᱭ ᱧᱚᱜᱟ ᱟᱹᱠᱤᱱᱟᱜ ᱱᱚᱣᱟ ᱛᱤᱱᱟᱹᱜ ᱫᱤᱱ ᱠᱷᱚᱱ ᱟᱨ ᱚᱠᱟ ᱞᱮᱠᱟ ᱟᱹᱠᱤᱱᱟᱜ ᱫᱩᱞᱟᱹᱲ, ᱤᱱᱟᱹ ᱠᱟᱛᱷᱟ ᱱᱚᱣᱟ ᱥᱟᱨᱡᱚᱢ ᱫᱟᱨᱮ ᱪᱮᱛᱟᱱ ᱨᱮ ᱟᱨ ᱵᱟᱝᱠᱷᱟᱱ ᱱᱚᱣᱟ ᱡᱟᱦᱮᱨ ᱫᱟᱨᱮ ᱪᱮᱛᱟᱱ ᱨᱮ ᱟᱨ ᱫᱷᱟᱨᱮ ᱢᱟᱱᱮ ᱫᱷᱚᱨᱚᱢ ᱥᱟᱶᱛᱟ ᱠᱟᱹᱢᱤ ᱪᱮᱛᱟᱱ ᱨᱮ᱾ ᱥᱟᱱᱟᱢ ᱠᱚᱜᱮ ᱡᱚᱦᱟᱨ᱾ ᱟᱹᱞᱤᱧ ᱫᱚ ᱠᱟᱞᱩ ᱢᱟᱹᱡᱷᱤ ᱱᱟᱜ, ᱯᱟᱹᱨᱤᱥ ᱫᱚ ᱥᱚᱨᱮᱱ᱾ ᱟᱨ ᱱᱚᱣᱟ ᱡᱟᱢᱫᱟ ᱵᱞᱚᱠ ᱨᱮ ᱱᱤᱛᱚᱜ ᱵᱞᱚᱠ ᱰᱮᱵᱷᱞᱚᱯᱢᱮᱱᱴ ᱚᱯᱷᱤᱥᱟᱨ ᱢᱮᱱᱟᱜ ᱞᱤᱧᱟ᱾ ᱛᱚ ᱟᱹᱰᱤ ᱨᱟᱹᱥᱠᱟᱹ ᱵᱩᱡᱷᱟᱹᱣ ᱮᱱᱟ ᱱᱚᱣᱟ ᱩᱞᱤᱰᱤᱦᱤ ᱨᱮᱱ ᱥᱟᱱᱟᱢ ᱜᱚᱢᱠᱮ ᱠᱚ ᱛᱮᱦᱮᱧᱟᱜ ᱱᱚᱣᱟ ᱡᱟᱦᱮᱨ ᱜᱟᱲ ᱨᱮ ᱫᱟᱨᱮ ᱨᱚᱦᱚᱭ ᱵᱟᱠᱷᱨᱟ ᱠᱚ ᱱᱮᱣᱛᱟ ᱠᱤᱫᱤᱧᱟ᱾ ᱟᱹᱰᱤ ᱟᱹᱰᱤ ᱥᱟᱨᱦᱟᱣ᱾ ᱡᱟ ᱟᱵᱚ ᱵᱚᱱ ᱧᱮᱞᱮᱫ ᱜᱮᱭᱟ ᱱᱮᱛᱟᱨ ᱢᱟ ᱟᱵᱚᱣᱟᱜ ᱢᱟ ᱡᱟᱦᱮᱨ ᱜᱮ ᱛᱟᱵᱚ ᱡᱚᱛᱚ ᱠᱷᱚᱱ ᱵᱚᱸᱜᱟ ᱴᱷᱟᱶ᱾ ᱛᱚ ᱚᱱᱟ ᱨᱚᱠᱷᱚᱱᱟ ᱵᱮᱠᱷᱱᱟ ᱟᱹᱰᱤ ᱞᱟᱹᱠᱛᱤ ᱜᱮᱭᱟ᱾ ᱟᱨ ᱟᱵᱚ ᱥᱟᱨᱡᱚᱢ ᱫᱟᱨᱮ ᱵᱚ ᱢᱟᱱᱟᱣᱮᱫ ᱠᱟᱱᱟ ᱡᱚᱛᱚ ᱠᱷᱚᱱ ᱢᱟᱨᱟᱝ ᱫᱟᱨᱮ ᱦᱤᱥᱟᱹᱵ ᱛᱮ᱾ ᱛᱚ ᱱᱚᱣᱟ ᱚᱵᱚᱥᱚᱨ ᱨᱮ ᱡᱟᱦᱟᱸ ᱠᱚ ᱱᱮᱣᱛᱟ ᱠᱤᱫᱤᱧᱟ ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱟᱹᱞᱤᱧ ᱱᱚᱣᱟ ᱚᱵᱚᱥᱚᱨ ᱨᱮ ᱱᱤᱱᱟᱹᱜ ᱞᱤᱧ ᱢᱮᱱᱟ ᱡᱮ ᱟᱵᱚ ᱡᱚᱛᱚ ᱡᱟᱦᱟᱸ ᱢᱮᱱᱟᱜ ᱵᱚᱱᱟ ᱥᱟᱶᱛᱟ, ᱡᱟᱦᱟᱸ ᱨᱮᱜᱮ ᱵᱚ ᱛᱟᱦᱮᱱ ᱢᱟ, ᱟᱵᱚᱣᱟᱜ ᱡᱟᱦᱮᱨ ᱫᱚ ᱵᱮᱥ ᱨᱮᱜᱮ ᱵᱚ ᱫᱚᱦᱚᱭ ᱢᱟ᱾ ᱟᱨ ᱪᱮᱫ ᱞᱮᱠᱟ ᱡᱟᱦᱮᱨ ᱨᱮᱱᱟᱜ ᱩᱱᱱᱚᱛᱤ ᱠᱚ ᱦᱩᱭᱩᱜᱼᱟ, ᱟᱵᱚ ᱦᱚᱸ ᱪᱮᱫ ᱞᱮᱠᱟ ᱟᱵᱚᱣᱟᱜ ᱡᱟᱦᱮᱨ ᱛᱷᱟᱱ ᱵᱟᱝᱢᱟ ᱵᱚᱸᱜᱟ ᱴᱷᱟᱶ ᱮᱴᱟᱜ ᱫᱷᱚᱨᱚᱢ ᱠᱚ ᱪᱮᱫ ᱞᱮᱠᱟ ᱵᱮᱥ ᱠᱚ ᱫᱚᱦᱚᱭᱟ, ᱚᱱᱠᱟ ᱵᱚ ᱫᱚᱦᱚᱭ ᱢᱟ᱾ ᱟᱨ ᱟᱹᱞᱤᱧ ᱱᱚᱣᱟ ᱩᱞᱤᱰᱤᱦᱤ ᱨᱮᱱ ᱡᱟᱦᱟᱸ ᱜᱚᱢᱠᱮ ᱠᱚ ᱢᱮᱱᱟᱜ ᱠᱚᱣᱟ, ᱩᱱᱠᱩ ᱦᱚᱸᱞᱤᱧ ᱱᱮᱦᱚᱨ ᱠᱚᱣᱟ ᱡᱮ ᱱᱚᱣᱟ ᱡᱟᱦᱟᱸ ᱡᱟᱦᱮᱨ ᱟᱹᱰᱤ ᱪᱮᱦᱨᱟ ᱜᱮᱠᱚ ᱫᱚᱦᱚ ᱟᱠᱟᱫᱼᱟ ᱥᱟᱡᱟᱣ ᱠᱟᱛᱮ, ᱟᱹᱰᱤ ᱪᱮᱦᱨᱟ ᱫᱟᱨᱮ ᱠᱚ ᱢᱮᱱᱟᱜᱼᱟ᱾ ᱟᱵᱚ ᱡᱚᱛᱚ ᱜᱮ ᱚᱱᱠᱟ ᱮᱴᱟᱜ ᱡᱟᱦᱮᱨ ᱠᱚ ᱡᱟᱦᱟᱸ ᱢᱮᱱᱟᱜᱼᱟ, ᱡᱚᱛᱚ ᱜᱮ ᱟᱵᱚ ᱜᱚᱢᱠᱮ ᱠᱚ ᱢᱮᱥᱟ ᱠᱟᱛᱮ ᱡᱚᱛᱚ ᱵᱮᱥ ᱨᱮᱵᱚ ᱫᱚᱦᱚᱭ ᱢᱟ᱾ ᱟᱨ ᱤᱱᱟᱹᱜ ᱜᱮ ᱢᱮᱱ ᱠᱟᱛᱮ ᱟᱹᱞᱤᱧᱟᱜ ᱢᱩᱪᱟᱹᱫᱮᱜᱼᱟ ᱞᱤᱧ᱾ ᱡᱚᱦᱟᱨ ᱜᱮ᱾ ᱥᱟᱨᱦᱟᱣ ᱜᱮ᱾ ᱡᱟᱦᱳ ᱟᱵᱚᱨᱮᱱ ᱠᱟᱹᱲᱩᱨᱟᱢ ᱢᱟᱹᱡᱷᱤ ᱜᱚᱢᱠᱮ ᱛᱟᱹᱠᱤᱱ ᱱᱚᱣᱟ ᱟᱵᱚ ᱡᱟᱢᱫᱟ ᱵᱞᱚᱠ ᱵᱤᱰᱤᱳ ᱜᱚᱢᱠᱮ ᱛᱟᱹᱠᱤᱱ ᱡᱟᱦᱮᱨ ᱫᱟᱨᱮ ᱟᱨ ᱵᱟᱠᱷᱟᱱ ᱥᱟᱨᱱᱟ ᱫᱷᱚᱨᱚᱢ ᱞᱟᱹᱜᱤᱫ ᱡᱟᱦᱟᱸ ᱠᱟᱹᱢᱤ ᱠᱤᱱ ᱟᱛᱨᱮ ᱟᱠᱟᱫᱼᱟ, ᱱᱩᱠᱩ ᱡᱟᱦᱮᱨ ᱵᱚᱸᱜᱟ ᱴᱷᱮᱱ ᱱᱮᱦᱚᱨ ᱱᱚᱣᱟ ᱜᱮ ᱛᱟᱦᱮᱱ ᱠᱟᱱᱟ, ᱟᱹᱠᱤᱱᱟᱜ ᱠᱟᱹᱢᱤ ᱛᱟᱹᱠᱤᱱ ᱥᱟᱹᱜᱩᱱ ᱠᱚᱜ ᱢᱟ, ᱟᱹᱠᱤᱱᱟᱜ ᱛᱟᱲᱟᱢ ᱰᱟᱦᱟᱨ ᱨᱮ ᱵᱟᱦᱟ ᱫᱟᱜ ᱜᱮ ᱡᱟᱹᱲᱤ ᱠᱟᱜ ᱢᱟ, ᱟᱜᱟᱢ ᱨᱮᱱᱟᱝ ᱛᱟᱲᱟᱢ ᱰᱟᱦᱟᱨ ᱨᱮ ᱡᱮᱢᱚᱱ ᱟᱱᱟᱴ ᱮᱴᱠᱮᱴᱚᱬᱮ ᱟᱞᱚ ᱦᱤᱡᱩᱜ ᱢᱟ᱾ ᱟᱨ ᱟᱹᱠᱤᱱ ᱫᱟᱨᱟᱢ ᱞᱟᱹᱜᱤᱫ, ᱟᱹᱠᱤᱱᱟᱜ ᱡᱟᱸᱜᱮ ᱞᱟᱹᱜᱤᱫ ᱡᱩᱫᱤ ᱵᱟᱹᱭᱨᱤ ᱠᱚ, ᱵᱟᱹᱭᱦᱤ ᱠᱚᱠᱚ ᱡᱟᱸᱜᱮ ᱠᱤᱱᱟ, ᱮᱱᱠᱷᱟᱱ ᱩᱱᱠᱩ ᱵᱚᱭᱦᱟ ᱞᱮᱠᱟ ᱢᱟᱹᱱ ᱠᱚ ᱮᱢᱟ ᱠᱤᱱ ᱢᱟ ᱟᱨ ᱚᱱᱟ ᱡᱟᱸᱜᱮ ᱜᱚᱦᱟᱲ ᱯᱟᱨᱚᱢ ᱠᱟᱛᱮ ᱠᱤᱱ ᱞᱟᱦᱟᱜ ᱢᱟ ᱢᱮᱱᱛᱮ ᱱᱚᱣᱟ ᱡᱟᱦᱮᱨ ᱵᱚᱸᱜᱟ ᱴᱷᱮᱱ, ᱡᱟᱦᱮᱨ ᱮᱨᱟ ᱢᱚᱬᱮ ᱠᱚ ᱞᱤᱴᱟᱹ ᱠᱚᱴᱷᱮᱱ ᱱᱮᱦᱚᱨ ᱛᱟᱦᱮᱱ ᱠᱟᱱᱟ᱾ ᱟᱫᱚ ᱢᱟ ᱥᱟᱱᱟᱢ ᱫᱤᱥᱚᱢ ᱦᱚᱲ ᱜᱮ ᱴᱷᱤᱠᱟᱹᱭ ᱢᱟ ᱛᱟᱵᱚᱱ, ᱩᱭᱦᱟᱹᱨ ᱢᱟ ᱛᱟᱵᱚᱱ, ᱛᱮᱦᱮᱧ ᱟᱵᱚᱨᱤᱱ ᱦᱚᱲ, ᱢᱟᱱᱮ ᱪᱚᱯᱨᱟᱥᱤ ᱠᱷᱚᱱ ᱮᱦᱚᱵ ᱠᱟᱛᱮ ᱰᱚᱠᱴᱚᱨ, ᱤᱧᱡᱤᱱᱤᱭᱟᱨ, ᱠᱚᱞᱮᱠᱴᱚᱨ ᱫᱷᱟᱹᱵᱤᱡ ᱦᱚᱸ ᱟᱵᱚᱨᱤᱱ ᱦᱚᱲ ᱢᱮᱱᱟᱜ ᱟᱠᱟᱫ ᱠᱚᱣᱟ᱾ ᱛᱚ ᱚᱱᱟ ᱪᱮᱠᱟ ᱡᱟᱦᱟᱸ ᱛᱤᱱᱟᱹᱜ ᱜᱮᱵᱚᱱ ᱦᱚᱲ ᱟᱠᱟᱱ ᱵᱚᱱ, ᱢᱟᱨᱟᱝ ᱟᱠᱟᱱ, ᱡᱟᱹᱛᱤ ᱨᱮᱱᱟᱝ ᱜᱚᱨᱚᱵᱽ, ᱟᱯᱮ ᱠᱚᱣᱟᱜ ᱛᱷᱩᱢ, ᱟᱯᱮ ᱠᱚᱣᱟᱜ ᱜᱚᱲᱚ ᱡᱩᱫᱤ ᱱᱚᱝᱠᱟ ᱫᱷᱚᱨᱚᱢ ᱪᱮᱛᱟᱱ ᱨᱮ ᱛᱟᱦᱮᱱᱟ, ᱮᱱᱠᱷᱟᱱ ᱟᱹᱛᱩ ᱫᱤᱥᱚᱢ ᱨᱮ ᱢᱮᱱᱟᱜ ᱟᱠᱟᱫ ᱠᱚ ᱡᱟᱦᱟᱸᱭ ᱠᱚ ᱫᱷᱚᱨᱚᱢ ᱥᱟᱶᱛᱟ ᱠᱚ ᱵᱟᱧᱪᱟᱣ ᱫᱚᱦᱚ ᱟᱠᱟᱫᱼᱟ, ᱩᱱᱠᱩ ᱦᱚᱸ ᱩᱫᱽᱜᱟᱹᱣ ᱠᱚ ᱧᱟᱢᱟ, ᱨᱟᱹᱥᱠᱟᱹ ᱠᱚ ᱧᱟᱢᱟ᱾ ᱚᱱᱟ ᱪᱮᱠᱟ ᱱᱮᱦᱚᱨ ᱛᱟᱦᱮᱱ ᱠᱟᱱᱟ ᱱᱩᱠᱤᱱ ᱠᱟᱲᱚ ᱢᱟᱹᱡᱷᱤ ᱜᱚᱢᱠᱮ ᱛᱟᱹᱠᱤᱱ ᱥᱟᱶᱛᱮ ᱱᱩᱠᱤᱱᱟᱜ ᱧᱮᱞᱛᱮ ᱥᱟᱱᱟᱢ ᱡᱟᱦᱟᱸ ᱛᱤᱱᱟᱹᱜ ᱜᱮ ᱢᱮᱱᱟᱜ ᱟᱠᱟᱫ ᱯᱮ, ᱡᱟᱦᱟᱸ ᱴᱚᱴᱷᱟ ᱨᱮᱜᱮ ᱢᱮᱱᱟᱜ ᱟᱠᱟᱫ ᱯᱮ ᱛᱟᱵᱚᱱ, ᱟᱵᱚᱨᱮᱱ ᱪᱟᱹᱠᱨᱤᱭᱟᱹ ᱵᱚᱭᱦᱟ ᱠᱚ ᱟᱨ ᱵᱟᱝ ᱵᱩᱦᱤᱱ ᱠᱚ, ᱡᱟᱹᱛᱤ ᱨᱮᱱᱟᱝ ᱫᱩᱞᱟᱹᱲ, ᱫᱷᱚᱨᱚᱢ ᱨᱮᱱᱟᱝ ᱫᱩᱞᱟᱹᱲ, ᱥᱟᱶᱛᱟ ᱨᱮᱱᱟᱝ ᱫᱩᱞᱟᱹᱲ ᱱᱚᱝᱠᱟ ᱜᱮ ᱛᱟᱦᱮᱸ ᱠᱚᱜ ᱢᱟ᱾ ᱢᱟ ᱮᱱᱠᱷᱟᱱ ᱟᱞᱮ ᱱᱚᱣᱟ ᱩᱞᱤᱰᱤ ᱜᱚᱨᱟᱢ, ᱤᱧ ᱥᱩᱱᱫᱚᱨ ᱢᱳᱦᱚᱱ ᱦᱮᱢᱵᱨᱚᱢ, ᱟᱹᱛᱩ ᱢᱟᱹᱡᱷᱤ ᱯᱟᱦᱴᱟ ᱠᱷᱚᱱ ᱞᱟᱥᱟᱲᱦᱮᱫ ᱡᱚᱦᱟᱨ᱾